ᱛᱮᱦᱮᱧ ᱫᱚᱞᱮ ᱪᱟᱞᱟᱜ ᱠᱟᱱᱟ ᱞᱟᱞᱜᱚᱲ ᱨᱟᱥ ᱧᱮᱞ᱾ ᱚᱸᱰᱮ ᱫᱚ ᱵᱤᱨᱟᱴ ᱠᱚ ᱦᱚᱲᱚᱜ ᱜᱮᱭᱟ, ᱟᱨ ᱪᱮᱠᱟ ᱠᱚ ᱦᱚᱲ ᱞᱮᱱᱟ ᱚᱱᱟ ᱡᱩᱫᱤ ᱯᱮ ᱧᱮᱞ ᱠᱷᱟᱱ ᱵᱷᱤᱰᱤᱭᱳ, ᱯᱷᱩᱞ ᱵᱷᱤᱰᱤᱭᱳ ᱧᱮᱞ ᱛᱟᱵᱚᱱ ᱯᱮ᱾ ᱢᱟ ᱛᱟᱦᱞᱮ ᱪᱚᱞᱚ᱾ ᱚᱠᱟᱛᱮ ᱵᱚᱱ ᱪᱟᱞᱟᱜ ᱠᱟᱱᱟ ᱭᱟ? ᱨᱚᱛ ᱧᱮᱞ ᱞᱮ ᱪᱟᱞᱟᱜ ᱠᱟᱱᱟ᱾ ᱱᱚᱜᱼᱚᱭ ᱱᱤᱛᱚᱜ ᱫᱚ ᱱᱚᱰᱮ ᱠᱟᱹᱡ ᱞᱮ ᱵᱟᱭᱨᱮ ᱠᱮᱫᱟ᱾ ᱱᱚᱜᱼᱚᱭ ᱜᱟᱹᱲᱤ ᱠᱚ ᱛᱟᱞᱮ, ᱱᱩᱭ ᱜᱟᱹᱲᱤ ᱰᱨᱟᱭᱵᱷᱟᱨ ᱠᱚᱭᱚᱜ ᱟᱭ ᱛᱟᱞᱮ ᱯᱮ, ᱞᱟᱦᱟ ᱥᱮᱫ ᱠᱷᱚᱱᱟᱜ, ᱞᱟᱦᱟ ᱥᱮᱫ ᱠᱷᱚᱱᱟᱜ ᱠᱚᱭᱚᱜ ᱟᱭ ᱛᱟᱞᱮ ᱯᱮ, ᱩᱱᱤ ᱜᱟᱹᱲᱤ ᱨᱮ ᱫᱮᱡ ᱠᱟᱱᱟᱭ᱾ ᱱᱚᱰᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱵᱚᱞ ᱜᱮᱢ᱾ ᱱᱚᱣᱟ ᱵᱚᱞ ᱜᱮᱢ ᱜᱮ ᱠᱷᱮᱞ ᱦᱩᱭᱩᱜ ᱞᱟᱹᱜᱤᱫᱼᱟ, ᱦᱮᱸ ᱥᱮ᱾ ᱱᱚᱰᱮ ᱪᱚᱞᱚ ᱵᱚᱱ ᱠᱷᱮᱞ ᱞᱮᱜᱮ ᱱᱤᱛᱚᱜ ᱫᱚ, ᱪᱚᱞ᱾ 10 ᱴᱟᱠᱟ ᱪᱷᱟᱲᱟ ᱵᱚᱞ᱾ ᱫᱟᱣ, 10 ᱴᱟᱠᱟ᱾ ᱟᱨ ᱠᱟᱹᱴᱤᱡ ᱞᱟᱦᱟ ᱥᱮᱫ, ᱱᱚᱜᱼᱚᱭ 10 ᱴᱟᱠᱟ ᱛᱮᱞᱤᱧ ᱠᱷᱮᱞ ᱮᱫᱟ ᱦᱟᱸᱜ, ᱫᱮᱠᱷᱤ ᱪᱤᱠᱟᱹᱜ ᱠᱟᱱᱟ᱾ ᱩᱱᱠᱩ ᱠᱟᱹᱴᱤᱡ ᱛᱩᱞᱟᱹᱣ ᱯᱮ᱾ ᱱᱚᱜᱼᱚᱭ 10 ᱴᱟᱠᱟ ᱛᱮ ᱠᱷᱮᱞ ᱦᱩᱭᱩᱜ ᱞᱟᱹᱜᱤᱫ᱾ 10, 10, 14, 18। ᱞᱟᱜᱟᱣ ᱟᱠᱟᱱᱟᱞᱮ ᱢᱮᱱᱚᱜ ᱠᱟᱱᱟ᱾ ᱧᱟᱢ ᱠᱮᱫᱟ ᱢᱤᱫᱴᱟᱝ᱾ ᱮ, ᱡᱳᱜ ᱛᱟᱵᱚᱱ ᱯᱮ ᱵᱮᱥ ᱪᱮᱦᱨᱟ, ᱦᱮᱸ? ᱮᱠᱫᱚᱢ᱾ ᱢᱤᱫ ᱥᱟᱝ ᱛᱮ? ᱮᱠᱫᱚᱢ᱾ তাছাড়া আর 18, 18, 18 দিনে 21 নেই গো, 21 নেই, 18, 24-এ ছিল।